ᱢᱮᱱᱟᱭ ᱯᱟᱨᱥᱮᱞ ᱵᱟᱞᱟᱴᱟᱜ, ᱱᱩᱭᱴᱟᱜ ᱠᱟᱱᱟᱭ᱾ ᱵᱚᱸᱜᱟ ᱵᱩᱨᱩ ᱦᱩᱭᱩᱜ ᱠᱟᱱᱟ ᱱᱤᱛᱚᱜ᱾ ᱡᱟᱜᱟᱣᱱᱟ ᱵᱚᱸᱜᱟ ᱵᱩᱨᱩ ᱦᱩᱭᱩᱜ ᱠᱟᱱᱟ ᱟᱨ ᱢᱩᱨᱛᱤ ᱫᱚ ᱱᱟᱜ ᱯᱚᱨᱮ ᱵᱮᱱᱟᱣ ᱦᱩᱭᱩᱜᱼᱟ᱾ ᱡᱚᱦᱟᱨ ᱜᱮ, ᱛᱮᱦᱮᱧᱟᱜ ᱱᱮ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱟᱞᱮ ᱟᱹᱛᱩ ᱨᱮᱱᱟᱜ ᱢᱮᱱ ᱨᱳᱰ ᱠᱷᱚᱱ᱾ ᱱᱚᱣᱟ ᱫᱚ ᱠᱟᱱᱟ NH 33 ᱨᱳᱰ, ᱴᱟᱴᱟ ᱨᱟᱸᱪᱤ ᱵᱟᱞᱟ ᱨᱳᱰ ᱠᱟᱱᱟ᱾ ᱟᱨ ᱤᱧ ᱫᱚᱧ ᱦᱮᱡ ᱟᱠᱟᱱᱟ ᱱᱤᱛᱚᱜ ᱯᱟᱨᱥᱮᱞ ᱨᱤᱥᱤᱵᱷ ᱞᱟᱹᱜᱤᱫ᱾ ᱢᱤᱫᱴᱟᱝ ᱯᱟᱨᱥᱮᱞ ᱤᱧ ᱚᱨᱰᱟᱨ ᱟᱠᱟᱫᱼᱟ, ᱢᱤᱫᱴᱟᱝ ᱴᱨᱟᱭᱯᱚᱰ ᱤᱧ ᱚᱨᱰᱟᱨ ᱟᱠᱟᱫᱼᱟ, ᱠᱟᱹᱴᱤᱡ ᱨᱤᱞᱥ ᱵᱷᱤᱰᱤᱭᱳ ᱠᱚ ᱵᱮᱱᱟᱣ ᱞᱟᱹᱜᱤᱫ, ᱵᱞᱚᱜ ᱠᱚ ᱵᱮᱱᱟᱣ ᱵᱟᱲᱟ ᱞᱟᱹᱜᱤᱫ ᱠᱟᱹᱴᱤᱡ ᱥᱩᱵᱤᱫᱷᱟᱜᱼᱟ᱾ ᱡᱮᱢᱚᱱ ᱡᱟᱦᱟᱸ ᱛᱤᱨᱮ ᱵᱞᱚᱜ ᱵᱮᱱᱟᱣ ᱦᱩᱭᱩᱜᱼᱟ, ᱟᱹᱞᱤᱧ ᱵᱟᱨ ᱦᱚᱲ ᱵᱞᱚᱜ ᱞᱤᱧ ᱵᱮᱱᱟᱣ ᱠᱷᱟᱱ ᱢᱤᱫ ᱦᱚᱲ ᱯᱷᱳᱱ ᱥᱟᱵ ᱞᱟᱹᱜᱤᱫ ᱚᱠᱟ ᱠᱚᱨᱮᱢ ᱧᱟᱢᱮᱭᱟ? ᱚᱱᱟ ᱞᱟᱹᱜᱤᱫ ᱢᱤᱫᱴᱟᱝ ᱴᱨᱟᱭᱯᱚᱰ ᱚᱨᱰᱟᱨ ᱦᱩᱭ ᱟᱠᱟᱱᱟ᱾ ᱟᱨ ᱦᱤᱡᱩᱜ ᱠᱟᱱᱟ ᱱᱟᱦᱟᱜ, ᱚᱱᱞᱟᱭᱤᱱ ᱵᱟᱞᱟ ᱯᱷᱳᱱ ᱞᱮᱫ ᱛᱟᱦᱮᱸᱫ᱾ ᱛᱚ ᱪᱚᱞᱚ ᱛᱚᱵᱮ ᱧᱮᱞᱟᱵᱚᱱ ᱪᱮᱫ ᱞᱮᱠᱟᱱᱟᱜ ᱴᱨᱟᱭᱯᱚᱰ ᱢᱟᱜᱟᱣ ᱦᱩᱭ ᱠᱟᱱᱟ᱾ ᱦᱮᱡ ᱮᱱᱟᱭ ᱯᱟᱨᱥᱮᱞ ᱵᱟᱞᱟᱴᱟᱜ, ᱱᱩᱭᱴᱟᱜ ᱠᱟᱱᱟᱭ᱾ ᱧᱮᱞ ᱦᱩᱭᱩᱜᱼᱟ ᱱᱤᱛᱚᱜ ᱴᱨᱟᱭᱯᱚᱰ ᱪᱮᱫ ᱞᱮᱠᱟᱱᱟᱜ ᱦᱮᱡ ᱟᱠᱟᱱᱟ᱾ ᱥᱟᱢᱟᱱ ᱱᱚᱝᱠᱟ ᱢᱮᱱᱟᱜᱼᱟ, ᱟᱹᱰᱤ ᱢᱟᱨᱟᱝ ᱜᱮ ᱧᱮᱞᱚᱜ ᱠᱟᱱᱟ᱾ ᱴᱷᱤᱠ ᱜᱮᱭᱟ ᱛᱚᱵᱮ ᱪᱚᱞᱚ ᱚᱲᱟᱜ ᱨᱮ ᱪᱟᱞᱟᱣ ᱠᱟᱛᱮ ᱵᱚ ᱨᱟᱲᱟᱭᱟ, ᱧᱮᱞᱟᱵᱚᱱ ᱪᱮᱫ ᱞᱮᱠᱟᱱ ᱜᱮᱭᱟ᱾ ᱱᱤᱛᱚᱜ ᱫᱚ ᱰᱤᱭᱩᱴᱤ ᱪᱟᱞᱟᱜ ᱦᱩᱭᱩᱜᱼᱟ, ᱰᱤᱭᱩᱴᱤ ᱠᱷᱚᱱ ᱠᱚ ᱯᱷᱳᱱ ᱠᱮᱫ᱾ ᱛᱚ ᱴᱨᱟᱭᱯᱚᱰ ᱴᱟᱜ ᱡᱟᱦᱟᱸᱴᱟᱜ ᱢᱟᱜᱟᱣ ᱦᱩᱭ ᱠᱟᱱᱟ ᱚᱱᱟ ᱫᱚ ᱱᱟᱜ ᱳᱯᱮᱱᱤᱝ ᱦᱩᱭᱩᱜᱼᱟ ᱟᱹᱭᱩᱵ ᱵᱮᱲᱟ᱾ ᱧᱮᱞᱟᱵᱚᱱ ᱱᱟᱜ ᱟᱹᱭᱩᱵ ᱵᱮᱲᱟ ᱚᱲᱟᱜ ᱪᱟᱞᱟᱣ ᱠᱟᱛᱮ᱾ ᱤᱧ ᱡᱟᱦᱟᱸ ᱜᱟᱹᱰᱤᱧ ᱪᱟᱹᱞᱩᱭᱟ ᱚᱱᱟ ᱜᱟᱹᱰᱤ ᱫᱚ ᱱᱤᱛᱚᱜ ᱫᱚ ᱤᱫᱤᱭᱮᱫᱼᱟ ᱠᱤᱱ ᱢᱟᱹᱞᱤᱠ ᱟᱨ ᱢᱟᱹᱞᱤᱠ ᱨᱤᱱᱤᱡ ᱜᱤᱫᱽᱨᱟᱹ᱾ ᱛᱮᱦᱮᱧ ᱫᱚ ᱟᱹᱠᱤᱱ ᱜᱮᱠᱤᱱ ᱫᱟᱬᱟᱱᱟ, ᱟᱡᱤᱡ ᱜᱤᱫᱽᱨᱟᱹ ᱴᱟᱜ ᱛᱮᱦᱮᱧ ᱫᱚ ᱰᱨᱟᱭᱵᱷᱟᱨ ᱟᱠᱟᱫᱮᱭᱟ᱾ ᱟᱨ ᱤᱧ ᱫᱚ ᱛᱮᱦᱮᱧ ᱤᱧ ᱪᱟᱞᱟᱜᱼᱟ, CM ᱨᱤᱱᱤᱡ ᱵᱷᱟᱭ ᱢᱮᱱᱟᱭᱟ, ᱟᱞᱮ ᱡᱷᱟᱲᱠᱷᱚᱸᱰ CM ᱦᱮᱢᱟᱱᱛ ᱥᱚᱨᱮᱱ ᱨᱤᱱᱤᱡ ᱵᱷᱟᱭ ᱫᱤᱞᱤᱯ ᱠᱤᱥᱠᱩ ᱫᱟᱫᱟ ᱛᱟᱹᱠᱤᱱᱟᱜ ᱜᱟᱹᱰᱤ ᱛᱮᱦᱮᱧ ᱫᱚ ᱪᱟᱞᱟᱣ ᱦᱩᱭᱩᱜᱼᱟ᱾ ᱛᱚ ᱪᱚᱞᱚ ᱛᱚᱵᱮ ᱥᱚᱢᱨᱟ ᱥᱟᱞᱟᱜ ᱪᱟᱞᱟᱜ ᱦᱩᱭᱩᱜᱼᱟ ᱱᱤᱛᱚᱜ ᱫᱚ ᱠᱟᱱᱰᱨᱟ ᱵᱟᱡᱟᱨ᱾ ᱥᱮᱴᱮᱨ ᱦᱩᱭᱱᱟ ᱠᱟᱱᱰᱨᱟ ᱢᱳᱲ᱾ ᱜᱟᱹᱰᱤ ᱫᱚ ᱱᱚᱛᱮ ᱞᱤᱧ ᱯᱟᱨᱠᱤᱝ ᱠᱟᱫᱟ᱾ ᱟᱨ ᱱᱩᱭ ᱥᱚᱢᱨᱟ, ᱟᱨ ᱱᱚᱛᱮ ᱨᱮ ᱟᱹᱫᱤᱢ ᱡᱩᱢᱤᱫ ᱱᱤᱭᱩᱡᱽ ᱪᱮᱱᱮᱞ ᱵᱟᱞᱟ ᱢᱮᱱᱟᱜ ᱠᱚᱣᱟ᱾ ᱟᱨ ᱦᱟᱱᱛᱮ ᱨᱮ ᱢᱮᱱᱟᱜ ᱠᱚᱣᱟ ᱥᱩᱫᱮᱱ ᱛᱟᱠᱚ, ᱩᱱᱤ ᱥᱩᱫᱮᱱ ᱮᱠᱥ ᱟᱨᱢᱤ᱾ ᱵᱚᱰᱤ ᱠᱟᱱᱟᱭ ᱩᱱᱤ ᱢᱤᱫᱴᱮᱱ᱾ ᱟᱨ ᱱᱚᱛᱮ ᱵᱟᱹᱵᱩᱨᱟᱢ ᱛᱟᱠᱚ ᱢᱮᱱᱟᱜ ᱠᱚᱣᱟ, ᱟᱵᱚ ᱥᱟᱱᱛᱟᱲ ᱥᱚᱢᱟᱡᱽ ᱨᱤᱱᱤᱡ ᱢᱟᱱᱱᱚ ᱜᱚᱱᱱᱚ ᱦᱚᱲ ᱠᱚ ᱢᱮᱱᱟᱜ ᱠᱚᱣᱟ᱾ ᱛᱮᱦᱮᱧ ᱫᱚ ᱠᱟᱱᱰᱨᱟ ᱢᱳᱲ ᱨᱮ ᱫᱤᱥᱚᱢ ᱜᱩᱨᱩ ᱥᱤᱵᱩ ᱥᱚᱨᱮᱱᱟᱜ ᱢᱩᱨᱛᱤ ᱥᱛᱷᱟᱯᱱᱟᱭᱮᱫ ᱠᱚ, ᱧᱮᱞᱟᱵᱚᱱ ᱱᱟᱦᱟᱜ᱾ ᱡᱷᱟᱲᱠᱷᱚᱸᱰ ᱨᱤᱱᱤᱡ CM ᱨᱤᱱᱤᱡ ᱢᱟᱢᱟ ᱛᱟᱠᱚ ᱠᱚ ᱦᱮᱡ ᱮᱱᱟ, ᱜᱩᱨᱩᱪᱚᱨᱚᱱ ᱠᱤᱥᱠᱩ ᱛᱟᱠᱚ, ᱟᱨᱚ ᱢᱮᱱᱟᱜ ᱠᱚᱣᱟ ᱡᱚᱛᱚ ᱠᱟᱫᱟᱣᱟᱨ ᱱᱮᱛᱟ ᱠᱚ᱾ ᱱᱚᱸᱰᱮ ᱫᱚ ᱦᱩᱭᱩᱜ ᱠᱟᱱᱟ ᱜᱩᱨᱩᱡᱤᱭᱟᱜ ᱢᱩᱨᱛᱤ ᱥᱛᱷᱟᱯᱱᱟ᱾ ᱱᱚᱣᱟ ᱫᱚ ᱠᱟᱱᱟ ᱠᱟᱱᱰᱨᱟ ᱪᱚᱠ᱾ ᱚᱸᱰᱮ ᱚᱞ ᱵᱳᱨᱰ ᱞᱟᱜᱟᱣ ᱢᱮᱱᱟᱜᱼᱟ ᱠᱟᱱᱰᱨᱟ ᱛᱷᱟᱱᱟ ᱵᱟᱞᱟ᱾ ᱱᱚᱣᱟ ᱫᱚ ᱠᱟᱱᱟ ᱠᱟᱱᱰᱨᱟ ᱪᱚᱠ᱾ ᱚᱱᱟ ᱨᱟᱥᱛᱟ ᱫᱚ ᱪᱟᱞᱟᱣ ᱠᱟᱱᱟ ᱡᱟᱢᱥᱮᱫᱽᱯᱩᱨ ᱥᱮᱱ ᱟᱨ ᱱᱚᱣᱟ ᱫᱚ ᱪᱟᱞᱟᱣ ᱠᱟᱱᱟ ᱥᱟᱨᱟᱭᱠᱮᱞᱟ ᱥᱮᱱ᱾ ᱵᱚᱸᱜᱟ ᱵᱩᱨᱩ ᱦᱩᱭᱩᱜ ᱠᱟᱱᱟ, ᱡᱟᱭᱜᱟ ᱨᱮᱱᱟᱜ ᱵᱚᱸᱜᱟ ᱵᱩᱨᱩ ᱦᱩᱭᱩᱜ ᱠᱟᱱᱟ ᱟᱨ ᱢᱩᱨᱛᱤ ᱫᱚ ᱯᱚᱨᱮ ᱵᱮᱱᱟᱭᱟ᱾ ᱱᱚᱣᱟ ᱜᱟᱹᱰᱤ ᱴᱟᱜ ᱪᱟᱹᱞᱩ ᱦᱩᱭᱩᱜᱼᱟ ᱛᱮᱦᱮᱧ ᱫᱚ᱾ ᱱᱚᱣᱟ ᱜᱟᱹᱰᱤ ᱴᱟᱜ ᱠᱟᱱᱟ ᱡᱷᱟᱲᱠᱷᱚᱸᱰ CM ᱨᱤᱱᱤᱡ ᱢᱟᱢᱟ ᱨᱤᱱᱤᱡ ᱜᱤᱫᱽᱨᱟᱹ, ᱢᱟᱱᱮ ᱡᱷᱟᱲᱠᱷᱚᱸᱰ CM ᱨᱤᱱᱤᱡ ᱵᱷᱟᱭᱟᱜ ᱜᱟᱹᱰᱤ ᱠᱟᱱᱟ, ᱫᱤᱞᱤᱯ ᱠᱤᱥᱠᱩ ᱫᱟᱫᱟ ᱛᱟᱹᱠᱤᱱ᱾ ᱛᱚ ᱛᱮᱦᱮᱧ ᱫᱚ ᱱᱚᱣᱟ ᱵᱚ ᱪᱟᱹᱞᱩᱭᱟ, ᱪᱚᱞᱚ ᱛᱚᱵᱮ᱾ ᱛᱚ ᱪᱟᱭᱵᱟᱥᱟ ᱦᱮᱡ ᱦᱩᱭ ᱠᱟᱱᱟ, ᱮᱱᱟᱝ ᱠᱟᱱᱰᱨᱟ ᱨᱮᱱᱟᱜ ᱯᱨᱳᱜᱨᱟᱢ ᱠᱚᱫᱚ ᱵᱟᱹᱜᱤᱭᱟᱜ ᱛᱟᱞᱮ ᱚᱱᱠᱟ ᱜᱮ, ᱟᱨ ᱦᱮᱡ ᱮᱱᱟᱞᱮ ᱱᱚᱰᱮ ᱪᱮᱫ ᱠᱟᱹᱢᱤ ᱢᱮᱱᱟᱜ ᱛᱟᱭᱟ, ᱟᱨ ᱤᱧ ᱫᱚ ᱫᱟᱠᱟ ᱡᱚᱢᱤᱧ ᱦᱮᱡ ᱠᱟᱱᱟ ᱱᱚᱜᱼᱚ ᱱᱚᱰᱮ ᱪᱟᱭᱵᱟᱥᱟ ᱨᱮᱱᱟᱜ ᱥᱟᱨᱟᱱᱫᱟ ᱰᱷᱟᱵᱟ ᱵᱷᱤᱛᱤᱨ ᱨᱮ ᱱᱚᱜᱼᱚ ᱱᱚᱝᱠᱟ ᱢᱮᱱᱟᱜ᱾ ᱪᱚᱞᱚ ᱛᱚᱵᱮ ᱡᱚᱢ ᱦᱩᱭᱩᱜᱼᱟ᱾ ᱟᱨ ᱱᱚᱰᱮ ᱢᱮᱱᱩ ᱠᱟᱨᱰ ᱠᱚ ᱢᱮᱱᱟᱜᱼᱟ᱾ ᱱᱚᱰᱮ ᱡᱚᱢ ᱦᱩᱭᱩᱜᱼᱟ 4 ᱱᱚᱢᱵᱚᱨ ᱪᱤᱠᱮᱱ ᱨᱟᱭᱤᱥ᱾ ᱴᱷᱤᱠ ᱜᱮᱭᱟ, ᱪᱚᱞᱚ ᱛᱚᱵᱮ ᱡᱚᱢᱟᱵᱚᱱ᱾ ᱫᱟᱠᱟ ᱠᱚ ᱡᱚᱢ ᱵᱟᱲᱟ ᱠᱟᱛᱮ ᱫᱚ ᱚᱰᱚᱝ ᱦᱩᱭᱱᱟ᱾ ᱟᱨ ᱱᱤᱛᱚᱜ ᱚᱱᱟ ᱪᱟᱭᱵᱟᱥᱟ ᱨᱮᱱᱟᱜ ᱪᱚᱠ ᱴᱟᱜ ᱠᱚ ᱟᱞᱮ ᱫᱚᱞᱮ ᱦᱮᱡ ᱟᱠᱟᱱᱟ ᱚᱱᱛᱮ ᱠᱷᱚᱱ᱾ ᱟᱨ ᱯᱷᱤᱨ ᱦᱟᱱᱛᱮ ᱡᱚᱡᱚᱢ ᱥᱮᱱ ᱦᱚᱸ ᱢᱤᱫᱴᱟᱝ ᱨᱟᱥᱛᱟ ᱪᱟᱞᱟᱣ ᱟᱠᱟᱱᱟ᱾ ᱟᱨ ᱱᱚᱛᱮ ᱢᱤᱫᱴᱟᱝ ᱨᱟᱥᱛᱟ ᱪᱟᱞᱟᱣ ᱟᱠᱟᱱᱟ᱾ ᱱᱚᱣᱟ ᱫᱚ ᱪᱮᱫ ᱡᱟᱭᱜᱟ ᱪᱚᱝ ᱠᱚ ᱢᱮᱛᱟᱜᱼᱟ, ᱠᱚᱞᱦᱟᱱ, ᱤᱭᱩᱱᱤᱵᱷᱟᱨᱥᱤᱴᱤ, ᱚᱸᱰᱮ ᱢᱤᱫᱴᱟᱝ ᱵᱮᱝᱠ ᱨᱮᱱᱟᱜ ᱵᱳᱨᱰ ᱨᱮ ᱚᱞ ᱛᱟᱦᱮᱸ ᱞᱮᱱᱟ ᱥᱟᱠᱷᱟ ᱠᱚᱞᱦᱟᱱ ᱤᱭᱩᱱᱤᱵᱷᱟᱨᱥᱤᱴᱤ᱾ ᱥᱟᱱᱟᱢ ᱢᱟᱨᱠᱮᱴ ᱠᱚᱫᱚ ᱠᱟᱹᱴᱤᱡ ᱫᱟᱬᱟ ᱦᱩᱭᱱᱟ᱾ ᱟᱨ ᱱᱚᱛᱮᱱᱟᱜ ᱠᱷᱟᱥ ᱵᱟᱛ ᱢᱤᱫᱴᱟᱝ ᱤᱧ ᱧᱮᱞ ᱠᱮᱜᱼᱟ, ᱱᱚᱛᱮᱱᱟᱜ ᱦᱟᱨ ᱫᱚᱠᱟᱱ ᱨᱮ, ᱡᱟᱫᱟᱛᱟᱨ ᱫᱚᱠᱟᱱ, ᱡᱟᱫᱟ ᱯᱟᱞᱮ ᱡᱚᱛᱚ ᱜᱮ ᱯᱟᱞᱮᱱ ᱞᱟᱲᱠᱟ ᱦᱚᱲ ᱢᱮᱱᱟᱜ ᱠᱚᱣᱟ᱾ ᱢᱟᱱᱮ ᱱᱚᱛᱮᱱᱤᱡ ᱵᱟᱥᱤᱱᱫᱟ ᱦᱚᱲ ᱠᱚᱣᱟᱜ ᱫᱚᱠᱟᱱ ᱢᱮᱱᱟᱜᱼᱟ᱾ ᱟᱨ ᱟᱵᱚ ᱮᱨᱤᱭᱟ ᱨᱮ ᱥᱟᱱᱛᱟᱲ ᱦᱚᱲ ᱠᱚᱣᱟᱜ ᱫᱚᱠᱟᱱ ᱜᱮ ᱮᱠᱫᱚᱢ ᱜᱮ ᱵᱟᱹᱱᱩᱜᱼᱟ, ᱮᱠᱫᱚᱢ ᱜᱮ ᱵᱟᱹᱱᱩᱜᱼᱟ, ᱮᱠᱫᱚᱢ ᱡᱤᱨᱳ᱾ ᱢᱟᱱᱮ ᱱᱚᱛᱮ ᱫᱚ ᱠᱟᱹᱴᱤᱡ ᱜᱟᱱ ᱵᱷᱟᱹᱞᱤ ᱜᱮ ᱮᱨᱤᱭᱟ ᱴᱟᱜ ᱞᱳᱠᱟᱞ ᱦᱚᱲ ᱠᱚ ᱰᱮᱵᱷᱞᱚᱯ ᱟᱠᱟᱫᱼᱟ, ᱟᱨ ᱟᱵᱚ ᱠᱚᱨᱮ ᱫᱚ ᱞᱳᱠᱟᱞ ᱦᱚᱲ ᱟᱹᱣᱨᱤ ᱠᱚ ᱰᱮᱵᱷᱞᱚᱯᱟ ᱚᱱᱠᱟ ᱢᱟᱨᱠᱮᱴᱤᱝ ᱵᱤᱡᱽᱱᱮᱥ ᱡᱟᱭᱜᱟ ᱠᱚᱨᱮ᱾ ᱛᱚ ᱵᱤᱡᱽᱱᱮᱥ ᱠᱚᱨᱮ ᱠᱟᱹᱴᱤᱡ ᱜᱟᱱ ᱞᱟᱦᱟᱜ ᱫᱚᱨᱠᱟᱨ᱾ ᱪᱟᱭᱵᱟᱥᱟ ᱮᱨᱤᱭᱟ ᱨᱮᱫᱚ ᱵᱚᱦᱩᱛ ᱠᱚ ᱰᱮᱵᱷᱞᱚᱯ ᱟᱠᱟᱫᱼᱟ ᱞᱳᱠᱟᱞ ᱦᱚᱲ᱾ ᱚᱱᱠᱟ ᱵᱟᱝ ᱰᱮᱵᱷᱞᱚᱯ ᱞᱮᱠᱷᱟᱱ ᱟᱵᱚ ᱥᱟᱱᱛᱟᱲ ᱠᱚ ᱫᱚ ᱪᱤᱠᱟ ᱵᱚ ᱛᱟᱦᱮᱱᱟ? ᱟᱵᱚᱣᱟᱜ ᱫᱤᱥᱚᱢ, ᱟᱵᱚᱣᱟᱜ ᱨᱟᱡᱽ ᱵᱚ ᱢᱮᱱᱟ, ᱞᱮᱠᱤᱱ ᱟᱵᱚᱣᱟᱜ ᱨᱟᱡᱽ ᱫᱚ ᱵᱟᱹᱱᱩᱜᱼᱟ ᱟᱵᱚᱣᱟᱜ ᱫᱤᱥᱚᱢ ᱨᱮ᱾ ᱴᱷᱤᱠ ᱜᱮᱭᱟ, ᱱᱚᱣᱟ ᱫᱚᱠᱚ ᱢᱮᱛᱟᱜᱼᱟ ᱪᱷᱳᱴᱤ ᱵᱟᱹᱲᱤ ᱵᱟᱛ᱾ ᱱᱚᱣᱟ ᱠᱚᱫᱚ ᱩᱱᱟᱹᱜ ᱵᱟᱵᱚ ᱜᱚᱞᱯᱷᱚᱭᱟ᱾ ᱴᱷᱤᱠ ᱜᱮᱭᱟ, ᱧᱮᱞᱟᱵᱚᱱ ᱱᱟᱦᱟᱜ ᱚᱠᱟ ᱥᱮᱱ ᱵᱚ ᱪᱟᱞᱟᱜ ᱠᱟᱱᱟ᱾ ᱱᱤᱛᱚᱜ ᱠᱟᱹᱴᱤᱡ ᱜᱟᱹᱰᱤ ᱨᱤᱧ ᱟᱨᱟᱢᱟ᱾ ᱪᱟᱭᱵᱟᱥᱟ ᱠᱷᱚᱱ ᱫᱚ ᱚᱲᱟᱜ ᱦᱮᱡ ᱦᱩᱭᱱᱟ᱾ ᱱᱚᱣᱟ ᱵᱷᱤᱰᱤᱭᱳ ᱫᱚ ᱱᱤᱛᱚᱜ ᱫᱚ ᱢᱩᱪᱟᱹᱫ ᱟᱵᱚᱱ, ᱰᱷᱮᱨ ᱧᱤᱫᱟᱹᱭᱮᱱᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾